ᱥᱤᱢ, ᱥᱩᱠᱨᱤ, ᱢᱮᱨᱚᱢ, ᱢᱩᱨᱤ ᱡᱚᱛᱚ ᱜᱚᱡ ᱪᱟᱵᱟᱭᱮᱱᱟ᱾ ᱡᱚᱛᱚ᱾ 7 ᱠᱤᱞᱳ, 5 ᱠᱤᱞᱳ ᱜᱟᱱ ᱠᱟᱛᱮ᱾ 7 ᱠᱤᱞᱳ, 5 ᱠᱤᱞᱳ ᱜᱟᱱ ᱠᱟᱛᱮ ᱟᱨᱮᱞ ᱱᱮᱛᱟᱨ᱾ ᱟᱨᱮᱞ ᱧᱩᱨ ᱞᱮᱱᱟ᱾ ᱟᱪᱪᱷᱟ, ᱦᱳᱭ᱾ ᱟᱹᱰᱤ ᱵᱟᱹᱲᱤᱡ ᱛᱮ, ᱚᱠᱚᱭ ᱫᱚ ᱯᱚᱞᱚᱝ ᱠᱚ ᱞᱟᱛᱟᱨ, ᱚᱠᱚᱭ ᱫᱚ ᱰᱷᱩᱞᱟᱹ ᱞᱟᱛᱟᱨ, ᱚᱱᱠᱟ ᱜᱮ ᱥᱚᱜᱮ ᱵᱚᱞᱚ ᱵᱟᱲᱟ ᱠᱟᱛᱮ ᱵᱟᱧᱪᱟᱣ ᱠᱟᱱᱟ ᱦᱩᱭ ᱠᱟᱱᱟ᱾ ᱞᱟᱛᱟᱨ ᱠᱚ ᱱᱚᱝᱠᱟ ᱪᱩᱠᱩ ᱧᱚᱜ ᱟᱠᱟᱱ, ᱦᱟᱛᱮ ᱫᱚᱢ ᱵᱟᱡᱟᱜ ᱚᱠᱟ ᱨᱮᱦᱚᱸ ᱴᱷᱤᱠ ᱜᱮᱭᱟ᱾ ᱱᱚᱜᱼᱚᱭ ᱱᱚᱝᱠᱟ ᱤᱧᱤᱧ ᱛᱤᱸᱜᱩ ᱟᱠᱟᱱᱟ ᱱᱚᱛᱮ ᱨᱮ ᱵᱤᱴᱤ᱾ ᱟᱨ ᱪᱤᱠᱟᱹᱭᱟᱢ, ᱱᱟᱛᱮ ᱠᱷᱚᱱ ᱦᱟᱱᱛᱮ ᱠᱷᱚᱱ ᱧᱩᱨ ᱮᱱᱟ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱦᱚᱞᱟᱱᱚᱜ ᱛᱟᱵᱚᱱ ᱥᱮᱱ ᱦᱩᱭ ᱞᱮᱱᱟ, ᱢᱮᱱᱫᱚ ᱱᱟᱦᱟᱜ ᱟᱞᱮ ᱵᱷᱚᱸᱡᱽ ᱫᱤᱥᱚᱢ ᱵᱤᱥᱩᱭ ᱵᱞᱚᱠ ᱨᱮᱱᱟᱜ ᱠᱤᱪᱷᱤ ᱜᱟᱱ ᱟᱹᱛᱩ ᱨᱮ ᱛᱟᱵᱚᱱ ᱪᱟᱞᱟᱱ ᱦᱚᱭ ᱫᱟᱜ ᱡᱟᱹᱯᱩᱫ ᱨᱮ ᱯᱩᱨᱟᱹ ᱪᱷᱟᱨᱠᱷᱟᱨ ᱦᱩᱰᱩᱨ ᱵᱤᱡᱽᱞᱤ ᱛᱮ ᱱᱟᱦᱟᱜ ᱡᱟᱦᱟᱸ ᱚᱲᱟᱜ ᱫᱩᱣᱟᱹᱨ ᱠᱚ ᱨᱟᱹᱯᱩᱫ ᱞᱟᱜ ᱛᱟᱦᱮᱸᱫ, ᱮᱸᱰᱮ ᱜᱮ ᱱᱟᱦᱟᱜ ᱥᱮᱱ ᱦᱩᱭ ᱞᱮᱱᱟ ᱛᱟᱵᱚᱱ᱾ ᱟᱫᱚ ᱟᱹᱰᱤ ᱞᱮᱴ ᱨᱮ ᱥᱮᱱ ᱦᱩᱭᱱᱟ ᱛᱟᱵᱚᱱ, ᱟᱨ ᱡᱟᱦᱟᱸ ᱦᱤᱞᱳᱜ ᱱᱟᱦᱟᱜ ᱚᱱᱟ ᱜᱷᱚᱴᱚᱱᱟ ᱜᱷᱚᱴᱟᱣ ᱠᱟᱱᱟ, ᱚᱱᱟ ᱫᱚᱥᱟᱨ ᱯᱚᱥᱟᱨ ᱦᱤᱞᱳᱜ ᱜᱮ ᱱᱟᱦᱟᱜ ᱫᱟᱫᱟ ᱦᱚᱲ ᱥᱟᱞᱟᱜ ᱥᱮᱱᱚᱜ ᱨᱮᱱᱟᱜ ᱯᱞᱟᱱ ᱛᱟᱦᱮᱸ ᱞᱮᱱᱟ᱾ ᱟᱫᱚ ᱚᱲᱟᱜ ᱨᱮᱦᱚᱸ ᱛᱟᱵᱚᱱ ᱤᱧ ᱦᱚᱸ ᱮᱠᱞᱟ ᱦᱚᱲ, ᱦᱟᱱᱟ ᱱᱟᱣᱟ ᱟᱹᱰᱤ ᱠᱟᱹᱢᱤ ᱡᱷᱮᱸᱜᱟ ᱨᱤᱧ ᱛᱟᱦᱮᱱᱟ, ᱮᱱᱠᱷᱟᱱ ᱟᱹᱰᱤ ᱞᱮᱴ ᱨᱮ ᱦᱚᱞᱟ ᱩᱛᱟᱹᱨᱤᱧ ᱥᱮᱱ ᱞᱮᱱᱟ᱾ ᱟᱫᱚ ᱥᱮᱱ ᱠᱟᱛᱮᱫ ᱛᱟᱵᱚᱱ ᱟᱹᱰᱤ ᱫᱩᱠ ᱜᱮ ᱵᱩᱡᱷᱟᱹᱣ ᱮᱱᱟ ᱛᱟᱵᱚᱱ, ᱯᱩᱨᱟᱹ ᱚᱲᱟᱜ ᱫᱩᱣᱟᱹᱨ ᱠᱚ ᱯᱩᱨᱟᱹ ᱪᱷᱟᱨᱠᱷᱟᱨ ᱪᱟᱵᱟ ᱟᱠᱟᱫ, ᱟᱨ ᱵᱷᱤᱰᱤᱭᱳ ᱢᱟᱫᱽᱫᱷᱚᱢ ᱠᱚᱛᱮ ᱚᱱᱟ ᱯᱮ ᱧᱮᱞ ᱪᱟᱵᱟ ᱟᱠᱟᱫ ᱜᱮᱭᱟ ᱛᱟᱵᱚᱱ᱾ ᱟᱫᱚ ᱦᱚᱞᱟ ᱱᱤᱡᱚᱨ ᱥᱮᱱ ᱠᱟᱛᱮᱫ ᱱᱤᱡᱚᱨᱟᱜ ᱢᱮᱫ ᱛᱮ ᱧᱮᱞ ᱦᱩᱭᱱᱟ, ᱟᱨ ᱡᱟᱦᱟᱸ ᱛᱤᱱᱟᱹᱜ ᱜᱚᱲᱚ ᱥᱚᱯᱚᱦᱚᱫ ᱱᱤᱡᱚᱨ, ᱢᱟᱱᱮ, ᱤᱧᱟᱹᱜ ᱢᱟᱫᱽᱫᱷᱚᱢ ᱛᱮ ᱱᱟᱜ ᱛᱟᱦᱮᱸ ᱞᱮᱱᱟ, ᱚᱱᱟ ᱜᱚᱲᱚ ᱥᱚᱯᱚᱦᱚᱫ ᱦᱚᱞᱟ ᱮᱢ ᱪᱟᱞ ᱦᱩᱭᱱᱟ, ᱟᱨ ᱜᱚᱲᱚ ᱥᱚᱯᱚᱦᱚᱫ ᱮᱢ ᱪᱟᱞ ᱠᱟᱛᱮᱫ ᱤᱧ ᱦᱚᱸ ᱟᱹᱰᱤ ᱠᱩᱥᱤᱧ ᱵᱩᱡᱷᱟᱹᱣ ᱠᱮᱜᱼᱟ᱾ ᱟᱨ ᱥᱚᱨᱠᱟᱨ ᱥᱩᱵᱤᱫᱷᱟ ᱜᱮ ᱱᱟᱜ ᱛᱤᱱᱟᱹᱜ ᱞᱚᱜᱚᱱ ᱠᱚ ᱧᱟᱢᱮᱜᱼᱟ, ᱟᱨ ᱟᱹᱰᱤ ᱞᱚᱜᱚᱱ ᱜᱮ ᱱᱟᱜ ᱥᱚᱞᱵᱷᱚᱜ ᱠᱷᱟᱱ ᱢᱟ ᱠᱩᱥᱤ ᱵᱩᱡᱷᱟᱹᱜᱼᱟ ᱛᱟᱵᱚᱱ᱾ ᱟᱫᱚ ᱚᱱᱮ ᱚᱱᱠᱟ ᱛᱟᱵᱚᱱ, ᱱᱚᱜᱼᱚᱭ ᱱᱚᱝᱠᱟ ᱪᱟᱸᱫᱚ ᱵᱚᱸᱜᱟ ᱢᱟ ᱡᱚᱛᱚ ᱦᱚᱲᱤᱡ ᱠᱟᱱ ᱜᱮᱭᱟ, ᱟᱨ ᱪᱟᱸᱫᱚ ᱵᱚᱸᱜᱟ ᱜᱮ ᱡᱩᱫᱤ ᱟᱵᱚ ᱱᱚᱝᱠᱟ ᱵᱚᱱᱟᱭ, ᱮᱱᱠᱷᱟᱱ ᱟᱵᱚ ᱢᱟ ᱪᱮᱫ ᱦᱚᱸ ᱵᱟᱵᱚ ᱪᱮᱠᱟ ᱫᱟᱲᱮᱭᱟᱜᱼᱟ᱾ ᱪᱟᱸᱫᱚ ᱵᱚᱸᱜᱟ ᱡᱩᱫᱤ ᱢᱮᱱᱟ ᱱᱚᱣᱟ ᱥᱮᱸᱜᱮᱞ ᱫᱟᱜ ᱜᱤᱧ ᱡᱟᱹᱲᱤᱭᱟ, ᱮᱱᱠᱷᱟᱱ ᱪᱮᱫ ᱦᱚᱸ ᱵᱟᱵᱚ ᱪᱮᱠᱟ ᱫᱟᱲᱮᱭᱟᱜᱼᱟ᱾ ᱟᱡ ᱮ ᱢᱮᱱᱠᱷᱟᱱ ᱵᱟᱧᱪᱟᱣ ᱵᱚᱱᱟ, ᱟᱡ ᱮ ᱢᱮᱱᱠᱷᱟᱱ ᱜᱚᱡ ᱵᱚᱱᱟ᱾ ᱪᱟᱸᱫᱚ ᱵᱚᱸᱜᱟ ᱜᱮ ᱱᱟᱦᱟᱜ, ᱢᱟᱱᱮ, ᱟᱡ ᱡᱟᱦᱟᱸᱭ ᱢᱮᱱᱟ ᱚᱱᱟᱜᱮ᱾ ᱟᱫᱚ ᱦᱩᱭᱟᱜ ᱢᱟ ᱦᱩᱭ ᱩᱛᱟᱹᱨᱮᱱ ᱜᱮᱭᱟ, ᱟᱫᱚ ᱚᱱᱟᱜᱮ ᱱᱟᱦᱟᱜ ᱥᱮᱱ ᱦᱩᱭ ᱞᱮᱱᱟ᱾ ᱟᱫᱚ ᱫᱩᱠ ᱢᱟ ᱵᱩᱡᱷᱟᱹᱣ ᱮᱱᱟ ᱛᱟᱵᱚᱱ, ᱟᱨ ᱜᱚᱲᱚ ᱥᱚᱯᱚᱦᱚᱫ ᱦᱚᱸ ᱮᱢ ᱪᱟᱞ ᱦᱩᱭᱱᱟ᱾ ᱟᱨ ᱡᱟᱦᱟᱸ ᱠᱚᱨᱮ ᱜᱮ ᱱᱚᱣᱟ ᱵᱷᱤᱰᱤᱭᱳ ᱢᱟᱫᱽᱫᱷᱚᱢ ᱛᱮᱧ ᱞᱟᱹᱭᱮᱫᱼᱟ ᱛᱟᱵᱚᱱ, ᱡᱟᱦᱟᱸ ᱛᱤᱱᱟᱹᱜ ᱜᱮ ᱱᱚᱝᱠᱟ ᱥᱩᱵᱤᱫᱷᱟ ᱚᱥᱩᱵᱤᱫᱷᱟ ᱢᱟ ᱛᱟᱦᱮᱱ ᱜᱮᱭᱟ, ᱟᱫᱚ ᱡᱟᱦᱟᱸ ᱛᱤᱱᱟᱹᱜ ᱱᱤᱡᱚᱨ ᱫᱣᱟᱨᱟ ᱛᱮ ᱥᱚᱢᱵᱷᱚᱵ ᱦᱩᱭᱩᱜᱼᱟ, ᱟᱨ ᱤᱱᱟᱹᱜ ᱜᱚᱲᱚ ᱥᱚᱯᱚᱦᱚᱫ ᱫᱚᱵᱚ ᱮᱢ ᱪᱟᱞ ᱢᱟᱜᱮ᱾ ᱟᱨ ᱟᱵᱚ ᱢᱟ ᱱᱟᱦᱟᱜ ᱚᱠᱚᱭ ᱢᱮᱱ ᱠᱮᱫ ᱞᱮᱠᱟ ᱢᱩᱠᱷᱭᱚᱢᱚᱱᱛᱨᱤ ᱦᱚᱸᱵᱚ ᱵᱟᱝ ᱠᱟᱱᱟ ᱡᱮ ᱫᱤᱥᱚᱢ ᱫᱩᱱᱤᱭᱟᱹ ᱡᱟᱠᱮ ᱵᱚ ᱵᱚᱫᱚᱞᱟ᱾ ᱛᱚ ᱱᱤᱡᱚᱨᱟᱜ ᱡᱟᱦᱟᱸ ᱛᱤᱱᱟᱹᱜ ᱜᱮ ᱫᱟᱲᱮ ᱢᱮᱱᱟᱜᱼᱟ, ᱮᱢ ᱫᱟᱲᱮᱭᱟᱜ ᱵᱚ, ᱤᱱᱟᱹᱜ ᱜᱚᱲᱚ ᱥᱚᱯᱚᱦᱚᱫ ᱫᱚᱵᱚ ᱮᱢ ᱪᱟᱞ ᱢᱟᱜᱮ᱾ ᱟᱫᱚ ᱦᱚᱞᱟ ᱢᱟ ᱥᱮᱱ ᱢᱟ ᱦᱩᱭ ᱞᱮᱱ ᱜᱮᱭᱟ ᱛᱟᱵᱚᱱ, ᱟᱨ ᱱᱤᱛᱚᱜᱟᱜ ᱯᱚᱨᱤᱥᱛᱷᱤᱛᱤ ᱪᱮᱫ ᱞᱮᱠᱟ ᱚᱸᱰᱮ ᱢᱮᱱᱟᱜᱼᱟ, ᱛᱚ ᱚᱱᱟ ᱠᱚᱜᱮ ᱱᱟᱦᱟᱜ ᱵᱷᱤᱰᱤᱭᱳ ᱢᱟᱫᱽᱫᱷᱚᱢ ᱛᱮ ᱱᱟᱦᱟᱜ ᱠᱮᱯᱪᱟᱨ ᱟᱠᱟᱱᱟ᱾ ᱛᱚ ᱚᱱᱟ ᱵᱷᱤᱰᱤᱭᱳ ᱠᱚᱜᱮ ᱵᱚᱱ ᱱᱤᱛᱚᱜ ᱵᱚᱱ ᱧᱮᱞ ᱥᱟᱸᱜᱮ ᱞᱮᱜᱮ᱾ ᱢᱚᱞᱚᱝ ᱨᱮᱫᱚ ᱚᱱᱟ ᱟᱨᱮᱞ ᱜᱮ ᱧᱩᱨ ᱟᱠᱟᱱᱟ? ᱦᱳᱭ, ᱟᱨᱮᱞ ᱜᱮ ᱧᱩᱨ ᱠᱟᱜ ᱞᱤᱧᱟ᱾ ᱚ ᱦᱚᱸ᱾ ᱥᱤᱞᱟᱹᱭ ᱠᱟᱜ ᱞᱤᱧᱟ ᱠᱚ᱾ ᱟᱹᱰᱤ ᱞᱟᱹᱴᱩ ᱞᱟᱹᱴᱩ ᱧᱩᱨ ᱮᱱᱟ᱾ ᱢᱟᱨᱟᱝ ᱢᱟᱨᱟᱝ ᱟᱜ ᱧᱩᱨ ᱮᱱᱟ᱾ ᱚ᱾ ᱟᱨ ᱨᱟᱱ ᱠᱚᱫᱚ ᱪᱟᱹᱞᱩ ᱟᱠᱟᱱ ᱜᱮᱭᱟ ᱛᱚ? ᱪᱟᱹᱞᱩ ᱟᱠᱟᱱ ᱜᱮᱭᱟ, ᱨᱟᱱ ᱠᱚᱫᱚ ᱠᱚ ᱮᱢ ᱟᱠᱟᱫ ᱞᱤᱧᱟ᱾ ᱮᱢ ᱟᱠᱟᱫ ᱵᱤᱱᱟ ᱠᱚ? ᱦᱳᱭ, ᱵᱟᱥᱠᱮ ᱫᱟᱠᱟ ᱠᱚ ᱟᱞᱚᱵᱤᱱ ᱡᱚᱢᱟ ᱱᱟᱜ᱾ ᱵᱟᱥᱠᱮ ᱫᱟᱠᱟ ᱫᱚ ᱵᱟᱝ᱾ ᱦᱳᱭ᱾ ᱵᱟᱥᱠᱮ ᱫᱟᱠᱟ ᱠᱚ ᱵᱟᱝ, ᱡᱚᱡᱚᱣᱟᱜ ᱡᱤᱱᱤᱥ ᱠᱚ ᱵᱟᱝᱟ᱾ ᱚᱱᱟ ᱵᱤᱞᱟᱹᱛᱤ ᱠᱚᱫᱚ ᱵᱤᱥᱛᱤ ᱟᱞᱚ, ᱵᱤᱞᱟᱹᱛᱤ ᱠᱚ᱾ ᱵᱤᱞᱟᱹᱛᱤ ᱠᱚᱫᱚ ᱴᱳᱴᱟᱞᱤ ᱜᱚᱴᱟ ᱤᱭᱟᱹ ᱠᱚ ᱡᱚᱢ ᱜᱮ ᱵᱟᱝ, ᱪᱮᱫ ᱞᱮᱠᱟ ᱟᱨ ᱵᱟᱹᱵᱩ, ᱟᱢᱟᱜ ᱚᱠᱟ ᱵᱚᱦᱚᱜ ᱨᱮᱢ ᱵᱟᱡᱟᱣ ᱠᱟᱱᱟ ᱢᱟᱥᱮ? ᱛᱟᱞᱟ ᱨᱮ᱾ ᱱᱚᱰᱮ ᱥᱤᱞᱟᱹᱭ ᱠᱟᱱᱟ ᱛᱚ ᱱᱚᱰᱮ᱾ ᱟᱨ ᱯᱩᱨᱟᱹᱯᱩᱨᱤ ᱥᱮᱴᱮᱨ ᱩᱛᱟᱹᱨ ᱦᱩᱭ ᱟᱠᱟᱱᱟ ᱛᱟᱵᱚᱱ ᱵᱤᱥᱩᱭ ᱵᱞᱚᱠ ᱢᱮᱱᱫᱚ ᱱᱟᱦᱟᱜ ᱤᱭᱟᱹ ᱟᱹᱛᱩ ᱧᱩᱛᱩᱢ ᱢᱩᱥᱟᱹᱢᱟᱹᱨᱤ᱾ ᱢᱩᱥᱟᱹᱢᱟᱹᱨᱤ ᱱᱟᱦᱟᱜ ᱛᱟᱵᱚᱱ᱾ ᱟᱨ ᱱᱩᱠᱩ ᱱᱟᱦᱟᱜ ᱦᱟᱲᱟᱢ ᱵᱟ ᱠᱚ ᱡᱚᱛᱚ ᱜᱮ ᱱᱟᱦᱟᱜ ᱠᱚ ᱡᱟᱣᱨᱟ ᱟᱠᱟᱱᱟ᱾ ᱟᱨ ᱚᱱᱮ ᱚᱱᱠᱟ ᱱᱟᱦᱟᱜ ᱛᱟᱵᱚᱱ ᱥᱮᱴᱮᱨ ᱢᱟ ᱦᱩᱭ ᱟᱠᱟᱱ ᱜᱮᱭᱟ᱾ ᱟᱨ ᱡᱟᱦᱟᱸ ᱛᱤᱱᱟᱹᱜ ᱠᱤᱪᱷᱤ ᱜᱚᱲᱚ ᱥᱚᱯᱚᱦᱚᱫ, ᱜᱚᱲᱚ ᱢᱟᱱᱮ ᱪᱮᱫ ᱤᱧ ᱢᱮᱱᱟ, ᱡᱟᱦᱟᱸ ᱛᱤᱱᱟᱹᱜ ᱜᱚᱲᱚ ᱥᱚᱯᱚᱦᱚᱫ, ᱟᱨ ᱟᱵᱚ ᱢᱟ ᱩᱱᱟᱹᱜ ᱢᱟᱨᱟᱝ ᱦᱚᱲ ᱦᱚᱸᱵᱚ ᱵᱟᱝ ᱠᱟᱱᱟ ᱡᱮ ᱮᱠᱞᱟ ᱛᱮᱜᱮ ᱢᱟᱱᱮ ᱢᱩᱠᱷᱭᱚᱢᱚᱱᱛᱨᱤ ᱞᱮᱠᱟ ᱢᱟᱱᱮ ᱡᱚᱛᱚᱣᱟᱜ ᱵᱚ ᱵᱚᱫᱚᱞᱟ, ᱚᱱᱠᱟ ᱢᱟ ᱵᱟᱝᱟ᱾ ᱛᱚ ᱡᱟᱦᱟᱸ ᱛᱤᱱᱟᱹᱜ ᱱᱤᱡᱮᱨ ᱫᱩᱣᱟᱨᱟ ᱛᱮ ᱜᱚᱲᱚ ᱥᱚᱯᱚᱦᱚᱫ ᱦᱩᱭᱩᱜ ᱠᱟᱱᱟ, ᱚᱱᱟ ᱞᱟᱹᱜᱤᱫ ᱛᱮ ᱥᱮᱴᱮᱨ ᱦᱩᱭ ᱟᱠᱟᱱᱟ᱾ ᱟᱨ ᱟᱞᱮ ᱟᱹᱛᱩ ᱠᱷᱚᱱᱟᱜ ᱫᱚ ᱱᱟᱦᱟᱜ ᱯᱟᱠᱟᱯᱟᱠᱤ 50 ᱠᱤᱞᱳᱢᱤᱴᱟᱨ ᱜᱟᱱ ᱦᱩᱭᱩᱜᱼᱟ᱾ ᱦᱳᱭ, ᱟᱫᱚ ᱱᱩᱠᱩ ᱱᱟᱦᱟᱜ ᱱᱚᱜᱼᱚ ᱱᱚᱝᱠᱟ ᱦᱟᱲᱟᱢ ᱵᱟ ᱛᱟᱠᱚ ᱠᱚ ᱡᱚᱛᱚ ᱠᱚ ᱡᱟᱣᱨᱟ ᱟᱠᱟᱱᱟ᱾ ᱟᱨ ᱟᱹᱰᱤ ᱫᱩᱠ ᱜᱮ ᱱᱚᱰᱮ ᱦᱮᱡ ᱠᱟᱛᱮᱫ ᱵᱩᱡᱷᱟᱹᱣᱮᱱᱟ᱾ ᱟᱨ ᱵᱷᱤᱰᱤᱭᱳ ᱢᱟᱫᱽᱫᱷᱚᱢ ᱠᱚᱛᱮ ᱱᱟᱦᱟᱜ ᱯᱮ ᱧᱮᱞ ᱠᱟᱜ ᱜᱮᱭᱟ ᱱᱟᱦᱟᱜ ᱪᱮᱫ ᱞᱮᱠᱟ ᱦᱩᱭ ᱟᱠᱟᱱᱟ ᱱᱚᱰᱮ᱾ ᱟᱨ ᱵᱚᱦᱩᱛ ᱠᱷᱟᱯᱨᱟ ᱠᱚ ᱯᱩᱨᱟᱹ ᱠᱷᱟᱭᱟ ᱠᱷᱩᱪᱨᱟᱹ ᱪᱟᱵᱟ ᱟᱠᱟᱫᱼᱟ᱾ ᱞᱟᱹᱭᱮᱫᱼᱟ ᱠᱚ ᱪᱮᱫ ᱞᱮᱠᱟ ᱢᱟᱱᱮ ᱤᱭᱟᱹ ᱢᱤᱫᱴᱟᱜ ᱜᱮ 7 ᱠᱤᱞᱳ᱾ 7 ᱠᱤᱞᱳ, 5 ᱠᱤᱞᱳ ᱜᱟᱱ ᱠᱟᱛᱮ᱾ 7 ᱠᱤᱞᱳ, 5 ᱠᱤᱞᱳ ᱜᱟᱱ ᱠᱟᱛᱮ ᱢᱤᱫᱴᱟᱜ ᱟᱨᱮᱞ ᱧᱩᱨ ᱞᱮᱱᱟ᱾ ᱟᱪᱪᱷᱟ, ᱦᱳᱭᱛᱚ᱾ ᱟᱨ ᱦᱚᱲ ᱡᱩᱫᱤ ᱚᱱᱟ ᱧᱩᱨᱟᱢᱟ, ᱮᱱᱠᱷᱟᱱ ᱚᱵᱚᱥᱛᱟ ᱪᱮᱫ ᱞᱮᱠᱟ ᱛᱟᱦᱮᱱᱟ? ᱟᱫᱚ ᱚᱱᱠᱟ ᱜᱮ ᱢᱟᱱᱮ ᱤᱭᱟᱹ ᱠᱟᱛᱮ ᱵᱟᱧᱪᱟᱣ ᱦᱩᱭᱮᱱ ᱜᱮᱭᱟ᱾ ᱟᱹᱰᱤ ᱵᱟᱹᱲᱤᱡ ᱛᱮ, ᱚᱠᱚᱭ ᱫᱚ ᱯᱚᱞᱚᱝ ᱠᱚ ᱞᱟᱛᱟᱨ, ᱚᱠᱚᱭ ᱫᱚ ᱰᱷᱩᱞᱟᱹ ᱞᱟᱛᱟᱨ, ᱚᱱᱠᱟ ᱜᱮ ᱥᱚᱜᱮ ᱵᱚᱞᱚ ᱵᱟᱲᱟ ᱠᱟᱛᱮ ᱵᱟᱧᱪᱟᱣ ᱠᱟᱱᱟ ᱦᱩᱭ ᱠᱟᱱᱟ᱾ ᱦᱳᱭᱛᱚ, ᱦᱳᱭ, ᱦᱳᱭ᱾ ᱰᱷᱩᱞᱟᱹ ᱤᱭᱟᱹ ᱞᱟᱛᱟᱨ ᱢᱟ ᱥᱮᱱᱚᱜ ᱠᱟᱱᱟ ᱠᱚ᱾ ᱟᱪᱪᱷᱟ᱾ ᱚᱱᱟ ᱤᱭᱟᱹ ᱪᱤᱠᱟᱹᱛᱮ ᱤᱭᱟᱹ ᱠᱟᱱᱟ? ᱟᱨ ᱚᱱᱮ ᱯᱚᱞᱚᱝ ᱠᱚ ᱞᱟᱛᱟᱨ ᱜᱮ, ᱚᱱᱟ ᱞᱟᱛᱟᱨ ᱠᱚ ᱱᱚᱝᱠᱟ ᱪᱩᱠᱩ ᱧᱚᱜ ᱟᱠᱟᱱ, ᱦᱟᱛᱮ ᱫᱚᱢ ᱵᱟᱡᱟᱜ ᱠᱟᱱ ᱨᱮᱦᱚᱸ ᱴᱷᱤᱠ ᱜᱮᱭᱟ᱾ ᱦᱳᱭ ᱛᱚ, ᱦᱳᱭ, ᱦᱳᱭ᱾ ᱢᱟᱱᱮ ᱵᱚᱦᱚᱜ ᱥᱮᱯᱴᱤ ᱛᱟᱦᱮᱱ ᱠᱷᱟᱱ ᱫᱚ ᱦᱚᱲᱢᱚ ᱥᱮᱫ ᱮᱢ ᱵᱟᱡᱟᱜ ᱨᱮᱦᱚᱸ ᱚᱱᱠᱟ ᱫᱚ ᱪᱮᱫ ᱦᱚᱸ ᱵᱟᱢ ᱪᱤᱠᱟᱹ ᱜᱚᱫᱚᱜᱼᱟ᱾ ᱡᱟᱦᱟᱸ ᱞᱮᱠᱟ ᱨᱮᱢ ᱵᱟᱧᱪᱟᱜ ᱜᱮᱭᱟ᱾ ᱦᱳᱭ᱾ ᱵᱚᱦᱚᱜ ᱨᱮ ᱧᱩᱨ ᱟᱠᱟᱱ ᱩᱱᱤ᱾ ᱦᱳᱭ, ᱦᱳᱭ᱾ ᱚᱸᱰᱮ ᱢᱤᱫᱴᱟᱝ, ᱦᱳᱭ, ᱠᱩᱲᱤ ᱦᱚᱲ, ᱵᱟᱹᱦᱩ ᱠᱩᱲᱤ ᱠᱟᱱᱟᱭ, ᱩᱱᱤ ᱦᱚᱸ ᱵᱚᱦᱚᱜ ᱨᱮ ᱧᱩᱨ ᱟᱠᱟᱫᱮᱭᱟ, ᱟᱹᱰᱤ ᱤᱭᱟᱹ ᱜᱮ ᱥᱤᱞᱟᱹᱭ ᱟᱠᱟᱫᱮᱭᱟ ᱠᱚ᱾ ᱦᱳᱭ ᱛᱚ᱾ ᱟᱫᱚ ᱴᱷᱤᱠ ᱜᱮᱭᱟ᱾ ᱵᱚᱦᱚᱜ ᱠᱚᱨᱮ ᱠᱚ ᱟᱜᱷᱟᱛ ᱵᱟᱲᱟ ᱟᱠᱟᱱᱟ᱾ ᱦᱳᱭ, ᱦᱳᱭ᱾ ᱟᱫᱚ ᱥᱚᱨᱠᱟᱨ ᱛᱚᱨᱚᱯ ᱥᱮᱫ ᱜᱮ ᱱᱟᱦᱟᱜ ᱛᱤᱱᱟᱹᱜ ᱞᱚᱜᱚᱱ ᱥᱩᱵᱤᱫᱷᱟ ᱵᱚ ᱧᱟᱢᱮᱜᱼᱟ, ᱟᱹᱰᱤ ᱵᱷᱟᱹᱜᱤᱜᱼᱟ, ᱟᱹᱰᱤ ᱱᱟᱯᱟᱭᱚᱜᱼᱟ᱾ ᱦᱳᱭ, ᱦᱳᱭ᱾ ᱦᱳᱭ, ᱟᱫᱚ ᱚᱱᱟ ᱛᱟᱺᱜᱤ ᱛᱟᱲᱟᱜ ᱨᱮᱜᱮ ᱱᱟᱦᱟᱜ ᱪᱮᱫ ᱞᱮᱠᱟ ᱛᱤᱱᱟᱹᱜ ᱫᱤᱱᱚᱜ ᱠᱟᱱᱟ᱾ ᱱᱚᱜᱼᱚᱭ 8-10 ᱫᱤᱱ ᱦᱟᱸᱜ ᱯᱟᱨᱚᱢ ᱤᱫᱤ ᱜᱚᱫ ᱮᱱ ᱜᱮᱭᱟ ᱦᱟᱸᱜ, ᱟᱨ ᱱᱤᱛᱚᱜ ᱟᱨ ᱱᱚᱣᱟ ᱦᱚᱸ ᱢᱟᱱᱮ ᱪᱮᱫ ᱮᱢ ᱢᱮᱱᱟ, 1 ᱛᱟᱹᱨᱤᱠᱷ ᱨᱮᱭᱟᱜ ᱠᱟᱛᱷᱟ᱾ ᱦᱳᱭ ᱛᱚ᱾ ᱦᱳᱭ, ᱦᱳᱭ᱾ ᱟᱨ ᱪᱟᱸᱫᱚ ᱵᱚᱸᱜᱟ ᱢᱟ ᱡᱚᱛᱚ ᱦᱚᱲᱤᱡ ᱠᱟᱱᱟ, ᱟᱨ ᱪᱟᱸᱫᱚ ᱵᱚᱸᱜᱟ ᱜᱮ ᱱᱚᱝᱠᱟ ᱵᱚᱱ ᱠᱟᱱᱟ, ᱟᱨ ᱟᱵᱚ ᱪᱮᱫ ᱵᱚ ᱪᱮᱠᱟ ᱫᱟᱲᱮᱭᱟᱜᱼᱟ? ᱟᱨ ᱡᱩᱫᱤ ᱥᱮᱸᱜᱮᱞ ᱫᱟᱜ ᱦᱚᱸ ᱧᱩᱨ ᱠᱷᱟᱱ ᱫᱚ ᱪᱮᱫ ᱦᱚᱸ ᱵᱟᱵᱚ ᱪᱮᱠᱟ ᱫᱟᱲᱮᱭᱟᱜᱼᱟ᱾ ᱟᱫᱚ ᱴᱷᱤᱠ ᱜᱮᱭᱟ, ᱱᱤᱛᱚᱜ ᱪᱮᱫ ᱞᱮᱠᱟᱛᱮ ᱱᱟᱯᱟᱭᱚᱜᱼᱟ ᱚᱱᱟᱜᱮ᱾ ᱦᱳᱭ, ᱦᱳᱭ᱾ ᱵᱟᱧᱪᱟᱣ ᱠᱟᱱᱟ, ᱚᱱᱟᱜᱮ ᱢᱟᱨᱟᱝ ᱠᱟᱛᱷᱟ᱾ ᱦᱳᱭ᱾ ᱴᱷᱤᱠ ᱜᱮᱭᱟ ᱛᱚᱵᱮ᱾ ᱡᱚᱢ ᱧᱩ ᱠᱚᱫᱚ ᱦᱟᱸᱜ ᱪᱟᱹᱞᱩ ᱟᱠᱟᱱ ᱜᱮᱭᱟ᱾ ᱪᱟᱹᱞᱩ ᱟᱠᱟᱱ ᱟᱹᱜᱩ ᱵᱟᱲᱟ ᱟᱠᱟᱱ ᱜᱮᱭᱟ᱾ ᱦᱳᱭ, ᱦᱳᱭ᱾ ᱵᱟᱭ ᱦᱩᱭ ᱞᱮᱱᱟ᱾ ᱱᱚᱣᱟ ᱫᱩᱣᱟᱹᱨ ᱥᱟᱢᱱᱟ ᱨᱮᱜᱮ ᱞᱤᱧ ᱛᱤᱸᱜᱩᱭᱮᱱᱟ᱾ ᱚ, ᱫᱩᱣᱟᱹᱨ ᱥᱟᱢᱱᱟ ᱨᱮᱜᱮ᱾ ᱦᱳᱭ᱾ ᱟᱪᱪᱷᱟ, ᱟᱨ ᱯᱩᱨᱟᱹ ᱚᱱᱟ 5-7 ᱠᱤᱞᱳ ᱪᱮ ᱪᱮᱫ ᱞᱮᱠᱟ ᱟᱨᱚ ᱧᱩᱨ ᱮᱱᱟ? ᱦᱚᱸ, ᱚᱱᱠᱟ ᱧᱩᱨ ᱮᱱᱟ, 3 ᱠᱤᱞᱳ, 4 ᱠᱤᱞᱳ ᱚᱱᱠᱟ᱾ ᱟᱪᱪᱷᱟ, ᱦᱮᱸ᱾ ᱟᱨ ᱪᱮᱫ ᱦᱚᱸ ᱵᱟᱯᱮ ᱪᱤᱠᱟᱹ ᱞᱮᱱᱟ? ᱪᱮᱫ ᱦᱚᱸ ᱵᱟᱝ᱾ ᱦᱳᱭ, ᱦᱳᱭ᱾ ᱚᱲᱟᱜ ᱠᱷᱚᱱ ᱢᱟᱞᱮ ᱚᱰᱚᱠ ᱮᱱᱟ᱾ ᱦᱳᱭ, ᱡᱚᱦᱟᱨ ᱜᱮ᱾ ᱴᱷᱤᱠ ᱜᱮᱭᱟ ᱱᱟᱦᱟᱜ, ᱱᱚᱣᱟ ᱫᱚ ᱥᱚᱨᱠᱟᱨ ᱯᱟᱦᱴᱟ ᱠᱷᱚᱱ ᱫᱚ ᱵᱟᱝ, ᱱᱚᱣᱟ ᱫᱚ ᱚᱱᱠᱟ ᱜᱮ ᱟᱵᱚ ᱵᱚᱱ ᱧᱮᱞ ᱤᱫᱤᱭᱮᱫᱼᱟ, ᱡᱟᱦᱟᱸ ᱨᱮ ᱚᱸᱰᱮ ᱵᱚᱱ ᱮᱢ ᱤᱫᱤᱭᱟᱠᱚ ᱠᱟᱱᱟ᱾ ହେବ ନାହିଁ, ବିକ୍ରି କରତେ ଦେବ ନାହିଁ, ହେଁ? ଆଉ ପଇସା ଆସିଲା ନାହିଁ, ପଚାରିବ ବାପାଙ୍କୁ, ହେଁ? କହିବ ଯାଅ ନା ଦେଖି ଆସ ଆକାଉଣ୍ଟକୁ। ᱱᱚᱝᱠᱟ ᱛᱟᱵᱚᱱ ᱱᱚᱰᱮ ᱦᱮᱡ ᱠᱟᱛᱮ ᱟᱹᱰᱤ ᱫᱩᱠ ᱜᱮ ᱵᱩᱡᱷᱟᱹᱜ ᱠᱟᱱᱟ᱾ ᱯᱩᱨᱟᱹ ᱚᱲᱟᱜ ᱫᱩᱣᱟᱹᱨ ᱠᱚ ᱯᱩᱨᱟᱹ ᱨᱟᱹᱯᱩᱫ ᱪᱷᱤᱢ ᱪᱷᱚᱛᱚᱨ ᱪᱟᱵᱟ ᱩᱛᱟᱹᱨ ᱟᱠᱟᱫᱼᱟᱭ᱾ ᱟᱨ ᱪᱮᱫ ᱟᱨᱮᱢ ᱪᱮᱠᱟ ᱫᱟᱲᱮᱭᱟᱜᱼᱟ? ᱪᱟᱸᱫᱚ ᱵᱚᱸᱜᱟ ᱡᱟᱦᱟᱸᱭ ᱢᱮᱱᱟ ᱤᱱᱟᱹ ᱜᱮ ᱦᱩᱭᱩᱜᱼᱟ᱾ ᱟᱫᱚ ᱡᱟᱦᱟᱸ ᱛᱤᱱᱟᱹᱜ ᱜᱚᱲᱚ ᱥᱚᱯᱚᱦᱚᱫ ᱦᱩᱭᱩᱜ ᱠᱟᱱᱟ, ᱪᱷᱩᱴᱟᱹᱣ ᱦᱩᱭ ᱟᱠᱟᱱ ᱜᱮᱭᱟ᱾ ᱟᱨ ᱱᱤᱛᱚᱜ ᱫᱚ ᱱᱟᱦᱟᱜ ᱵᱤᱥᱩᱭ ᱵᱞᱚᱠ ᱯᱩᱸᱰᱫᱟ ᱟᱹᱛᱩ ᱨᱮ ᱱᱟᱦᱟᱜ ᱢᱮᱱᱟᱜ ᱞᱮᱭᱟ ᱱᱟᱦᱟᱜ ᱛᱟᱵᱚᱱ᱾ ᱟᱨ ᱟᱹᱰᱤ ᱫᱩᱠ ᱜᱮᱢ ᱵᱩᱡᱷᱟᱹᱣᱟ, ᱱᱚᱜᱼᱚ ᱱᱚᱝᱠᱟ ᱫᱩᱠ ᱥᱤᱱ ᱜᱤᱧ ᱫᱮᱠᱷᱟᱣ ᱟᱯᱮ ᱠᱟᱱᱟ ᱤᱧ ᱦᱚᱸ᱾ ᱟᱨ ᱡᱟᱦᱟᱸ ᱛᱤᱱ ᱡᱚᱠᱷᱚᱱ ᱱᱚᱰᱮ ᱟᱨᱮᱞ ᱚᱱᱟ ᱞᱟᱹᱴᱩ ᱞᱟᱹᱴᱩᱣᱟᱜ ᱧᱩᱨ ᱠᱮᱜᱼᱟ, ᱢᱟᱱᱮ ᱚᱱᱟ ᱚᱵᱚᱥᱛᱷᱟ ᱨᱮ ᱢᱟᱱᱮ ᱱᱮᱰᱮᱱ ᱠᱚ ᱦᱚᱲ ᱪᱮᱫ ᱞᱮᱠᱟ ᱠᱚ ᱛᱟᱦᱮᱸ ᱞᱮᱱᱟ, ᱢᱟᱱᱮ ᱯᱩᱨᱟᱹ ᱚᱲᱟᱜ ᱫᱩᱣᱟᱹᱨ ᱯᱩᱨᱟᱹ ᱪᱷᱤᱢ ᱪᱷᱚᱛᱨᱚ ᱟᱠᱟᱫᱼᱟᱭ᱾ ᱢᱟᱱᱮ ᱚᱱᱩᱢᱟᱱ ᱛᱮᱦᱚᱸ ᱵᱟᱢ ᱵᱷᱟᱹᱵᱤ ᱫᱟᱲᱮᱭᱟᱜᱼᱟ ᱛᱟᱵᱚᱱ, ᱟᱹᱰᱤ ᱫᱩᱠ ᱨᱮ ᱩᱱ ᱡᱚᱠᱷᱚᱱ ᱯᱩᱨᱟᱹ ᱦᱟᱞᱮ ᱰᱷᱟᱞᱮ ᱡᱤᱵᱚᱱ, ᱥᱟᱹᱨᱤ ᱜᱮᱞᱮ ᱜᱚᱡ ᱩᱛᱟᱹᱨᱚᱜ ᱠᱟᱱᱟ ᱪᱮ, ᱢᱟᱱᱮ, ᱦᱮᱸ? ᱟᱫᱚ ᱱᱚᱜᱼᱚ ᱱᱚᱝᱠᱟ ᱡᱟᱦᱟᱸ ᱛᱤᱱᱟᱹᱜ ᱜᱚᱲᱚ ᱥᱚᱯᱚᱦᱚᱫ ᱦᱩᱭᱩᱜ ᱠᱟᱱᱟ, ᱤᱱᱟᱹᱜ ᱞᱮ ᱪᱷᱩᱴᱟᱹᱣ ᱟᱠᱟᱱ ᱜᱮᱭᱟ ᱟᱨ ᱦᱮᱡ ᱟᱠᱟᱱᱟᱞᱮ᱾ ᱟᱨ ᱪᱟᱸᱫᱚ ᱵᱚᱸᱜᱟ ᱯᱟᱞᱮᱫ ᱟᱵᱚ ᱦᱚᱸ ᱢᱟᱱᱮ ᱚᱥᱩᱵᱤᱫᱷᱟ ᱵᱮᱲᱟ ᱨᱮ ᱡᱟᱦᱟᱸ ᱛᱤᱥ ᱱᱚᱝᱠᱟ ᱜᱮ ᱢᱟᱱᱮ ᱦᱚᱲ ᱨᱩᱯ ᱛᱮᱜᱮ ᱪᱟᱸᱫᱚ ᱵᱚᱸᱜᱟ ᱟᱬᱜᱚ ᱠᱟᱛᱮᱫ ᱠᱤᱪᱷᱤ ᱟᱨᱦᱚᱸ ᱜᱚᱲᱚ ᱫᱟᱲᱮᱭᱟᱵᱚᱱ ᱠᱷᱟᱱ, ᱱᱚᱝᱠᱟ ᱜᱮ ᱡᱩᱫᱤ ᱜᱚᱲᱚ ᱥᱚᱯᱚᱦᱚᱫ ᱡᱟᱦᱟᱸ ᱛᱤᱱᱟᱹᱜ ᱜᱮ ᱦᱩᱭᱩᱜ, ᱟᱨ ᱥᱚᱨᱠᱟᱨ ᱦᱚᱸᱵᱚ ᱵᱟᱝ ᱠᱟᱱᱟ ᱡᱮ ᱩᱱᱟᱹᱜ ᱜᱚᱲᱚ ᱥᱚᱯᱚᱦᱚᱫ ᱟᱵᱚ ᱵᱚ ᱮᱢ ᱫᱟᱲᱮᱭᱟᱠᱚᱣᱟ᱾ ᱟᱫᱚ ᱯᱟᱨᱴᱤ ᱦᱚᱸ ᱦᱮᱡ ᱟᱠᱟᱱᱟᱭ, ᱯᱷᱳᱱ ᱟᱫᱮᱭᱟᱹᱧ, ᱢᱮᱛᱟᱭ ᱠᱟᱹᱱᱟᱹᱧ, "ᱫᱮᱞᱟ ᱥᱮᱱᱚᱜ ᱜᱮᱭᱟᱞᱟᱝ᱾" ᱟᱨ ᱴᱟᱨᱜᱮᱴ ᱫᱚ ᱟᱹᱰᱤ ᱢᱟᱲᱟᱝ ᱠᱷᱚᱱᱟᱜ ᱜᱮ ᱛᱟᱦᱮᱸ ᱞᱮᱱᱟ ᱴᱟᱨᱜᱮᱴ ᱫᱚ᱾ ᱟᱫᱚ ᱱᱚᱜᱼᱚ ᱱᱚᱝᱠᱟ ᱠᱟᱹᱢᱤ ᱡᱷᱮᱸᱜᱟ ᱠᱚᱨᱮ ᱛᱟᱦᱮᱸ ᱞᱮᱱ ᱤᱫᱤ ᱛᱮ ᱱᱟᱦᱟᱜ ᱞᱚᱜᱚᱱ ᱵᱟᱞᱮ ᱦᱮᱡ ᱫᱟᱲᱮᱭᱟᱜᱼᱟ᱾ ᱟᱨ ᱱᱚᱜᱼᱚᱭ ᱱᱚᱝᱠᱟ ᱟᱹᱰᱤ ᱚᱵᱚᱥᱛᱷᱟ ᱜᱮ ᱛᱟᱵᱚᱱ᱾ ᱱᱚᱰᱮ ᱫᱚ ᱱᱚᱜᱼᱚᱭ ᱱᱚᱣᱟ ᱨᱟᱹᱯᱩᱫ ᱪᱟᱵᱟ ᱠᱷᱟᱹᱛᱤᱨ ᱛᱮ ᱱᱚᱰᱮ ᱱᱚᱣᱟ ᱚᱲᱟᱜ ᱨᱮᱫᱚ ᱚᱠᱚᱭ ᱦᱚᱸ ᱵᱟᱹᱪᱩᱜ ᱠᱚᱣᱟ᱾ ᱟᱨ ᱯᱩᱨᱟᱹ ᱚᱲᱟᱜ ᱢᱟ ᱱᱚᱜᱼᱚᱭ ᱱᱚᱝᱠᱟ ᱯᱩᱨᱟᱹ ᱪᱷᱤᱢ ᱪᱷᱟᱛᱟᱨ ᱩᱛᱟᱹᱨ ᱠᱟᱜᱼᱟ᱾ ᱱᱚᱰᱮ ᱫᱚ ᱵᱟᱹᱪᱩᱜ ᱠᱚᱣᱟ ᱯᱟᱞᱮᱱ, ᱯᱩᱨᱟᱹ ᱨᱟᱹᱯᱩᱫ ᱩᱛᱟᱹᱨ ᱟᱠᱟᱱ ᱛᱮ ᱩᱴᱷᱟᱹᱣ ᱠᱟᱱᱟ ᱠᱚ᱾ ᱚᱲᱟᱜ ᱢᱟᱲᱟᱝ ᱵᱮᱱᱟᱣ ᱦᱩᱭ ᱞᱮᱱᱟ, ᱚᱲᱟᱜ ᱢᱟᱲᱟᱝ ᱵᱮᱱᱟᱣ ᱦᱩᱭ ᱞᱮᱱᱟ᱾ ᱵᱟᱭ ᱦᱮᱡ ᱟᱠᱟᱱ ᱠᱷᱟᱱ ᱠᱚᱢᱯᱞᱮᱱ ᱯᱮ, ᱞᱟᱹᱭ ᱯᱮ, ᱵᱟᱭ ᱦᱮᱡ ᱟᱠᱟᱱ ᱠᱷᱟᱱ ᱫᱚ᱾ ᱟᱞᱮ ᱫᱚ ᱱᱟᱦᱟᱜ ᱤᱭᱟᱹ ᱥᱚᱨᱠᱟᱨ ᱫᱚᱞᱮ ᱵᱟᱝ ᱠᱟᱱᱟ᱾ ᱦᱳᱭ, ᱥᱚᱨᱠᱟᱨ ᱫᱚ ᱱᱟᱦᱟᱜ ᱵᱟᱝ ᱠᱟᱱᱟ ᱟᱞᱮ ᱫᱚ᱾ ᱚᱱᱟ ᱤᱭᱟᱹ ᱠᱚᱫᱚ ᱥᱚᱨᱵᱷᱮ ᱟᱠᱟᱫ ᱫᱚ ᱱᱟᱦᱟᱜ ᱠᱚ ᱦᱤᱡᱩᱜᱼᱟ᱾ ᱠᱤᱪᱷᱩ ᱟᱨ ᱵᱟᱠᱷᱟᱱ ᱫᱚ ᱟᱞᱮᱭᱟᱜ ᱫᱚ ᱪᱮᱫ ᱦᱚᱸ ᱵᱟᱹᱪᱩᱜ, ᱚᱲᱟᱜ ᱵᱟᱝᱟ, ᱚᱱᱟ ᱯᱩᱭᱥᱟᱹ ᱞᱳᱰ ᱟᱠᱟᱱᱟ᱾ ᱚᱲᱟᱜ ᱞᱮ ᱛᱤᱸᱜᱩ, ᱚᱱᱟ ᱜᱮᱞᱮ ᱩᱭᱦᱟᱹᱨᱮᱜᱼᱟ᱾ ᱦᱳᱭ, ᱮᱠᱟᱣᱩᱱᱴ ᱠᱚᱫᱚ ᱯᱮ ᱮᱢ ᱟᱠᱟᱫ ᱥᱮ ᱵᱟᱝ? ᱮᱢ ᱟᱠᱟᱫ ᱯᱮ? ᱟᱯᱮ ᱫᱚ ᱦᱟᱱᱟ ᱨᱟᱭᱨᱚᱝᱯᱩᱨ ᱛᱚᱨᱚᱯ᱾ ᱟᱵᱚ ᱡᱟᱹᱛᱤ ᱦᱚᱲ ᱠᱟᱱᱟ ᱠᱚ, ᱚᱱᱟ ᱤᱫᱤ ᱠᱟᱛᱮ ᱦᱮᱡ ᱮᱱᱟᱞᱮ, ᱪᱚᱞᱚ ᱫᱩᱠ ᱨᱮᱠᱚ ᱢᱮᱱᱟᱜ ᱠᱚᱣᱟ, ᱦᱮᱸ ᱪᱮ? ᱴᱷᱤᱠ ᱜᱮᱭᱟ ᱵᱟᱵᱟ, ᱦᱮᱸ᱾ ᱟᱨ ᱴᱟᱭᱤᱢ ᱫᱚ ᱱᱟᱦᱟᱜ ᱱᱤᱛᱚᱜ ᱫᱚ ᱥᱟᱰᱮᱭᱮᱱᱟ ᱛᱟᱵᱚᱱ 5ᱴᱟ 35, ᱟᱨ ᱱᱤᱛᱚᱜ ᱫᱚ ᱠᱟᱫᱚᱯᱟᱹᱱᱤ ᱟᱹᱛᱩ ᱱᱟᱦᱟᱜ ᱢᱮᱱᱟᱜ ᱞᱮᱭᱟ, ᱢᱮᱱᱫᱚ ᱱᱟᱦᱟᱜ ᱵᱤᱥᱩᱭ ᱵᱞᱚᱠ ᱜᱮ ᱱᱟᱦᱟᱜ ᱛᱟᱵᱚᱱ᱾ ᱟᱫᱚ ᱠᱟᱹᱢᱤ ᱦᱚᱨᱟ ᱡᱟᱦᱟᱸ ᱛᱤᱱᱟᱹᱜ ᱛᱟᱦᱮᱸ ᱞᱮᱱᱟ ᱯᱩᱨᱟᱹᱯᱩᱨᱤ ᱪᱷᱤᱸᱰᱟᱹᱣ ᱵᱟᱲᱟ ᱤᱫᱤ ᱠᱮᱜᱼᱟ ᱞᱮ, ᱟᱨ ᱡᱟᱦᱟᱸ ᱛᱤᱱᱟᱹᱜ ᱥᱚᱢᱵᱷᱚᱵ ᱛᱟᱦᱮᱸ ᱞᱮᱱᱟ, ᱜᱚᱲᱚ ᱥᱚᱯᱚᱦᱚᱫ ᱛᱟᱦᱮᱸ ᱞᱮᱱᱟ, ᱮᱢ ᱪᱟᱞ ᱦᱩᱭᱱᱟ ᱛᱟᱵᱚᱱ᱾ ᱟᱨ ᱱᱤᱛᱚᱜ ᱫᱚ ᱱᱟᱦᱟᱜ ᱞᱮ ᱵᱤᱫᱟᱹᱭᱚᱜᱼᱟ᱾ ᱟᱨ ᱫᱤᱱᱮᱥ ᱵᱚᱠᱚᱧ, ᱫᱤᱱᱮᱥ ᱵᱚᱠᱚᱧ ᱤᱧ ᱢᱮᱱᱟ, ᱫᱤᱱᱮᱥ ᱯᱟᱴᱤ ᱱᱮᱛᱟᱨ ᱨᱮ ᱢᱮᱱᱟᱭᱟ᱾ ᱟᱨ ᱫᱟᱫᱟ ᱛᱟᱠᱚ ᱦᱟᱱᱛᱮ ᱨᱮ ᱱᱟᱦᱟᱜ ᱢᱮᱱᱟᱜ ᱠᱚᱣᱟ ᱜᱟᱹᱰᱤ ᱨᱮ, ᱟᱨ ᱵᱟᱫ ᱵᱟᱹᱠᱤ ᱱᱟᱦᱟᱜ ᱦᱤᱡᱩᱜ ᱪᱮᱛᱟᱱ ᱨᱮ ᱢᱮᱱᱟᱜ ᱠᱚᱣᱟ ᱛᱟᱵᱚᱱ᱾ ᱟᱨ ᱟᱞᱮ ᱦᱚᱸᱞᱮ ᱩᱴᱷᱟᱹᱣ ᱤᱫᱤᱭᱮᱫᱼᱟ ᱱᱟᱦᱟᱜ ᱛᱟᱵᱚᱱ᱾ ᱟᱨ ᱱᱚᱜᱼᱚᱭ ᱱᱚᱝᱠᱟ ᱟᱹᱰᱤ ᱫᱩᱠ ᱡᱟᱞᱟᱢ ᱵᱩᱡᱷᱟᱹᱣᱟ, ᱟᱨ ᱱᱚᱜᱼᱚᱭ ᱱᱚᱝᱠᱟ ᱚᱥᱩᱵᱤᱫᱷᱟ ᱦᱩᱭᱩᱜᱼᱟ ᱢᱮᱱᱛᱮ ᱢᱟᱲᱟᱝ ᱨᱮᱦᱚᱸ ᱪᱮᱠᱟᱢ ᱴᱷᱤᱠᱟᱹ ᱫᱟᱲᱮᱭᱟᱜᱼᱟ? ᱱᱚᱣᱟ ᱢᱟ ᱪᱟᱸᱫᱚ ᱵᱚᱸᱜᱟ ᱡᱟᱦᱟᱸᱭ ᱢᱮᱱᱟᱜᱼᱟ, ᱪᱟᱸᱫᱚ ᱵᱚᱸᱜᱟ ᱡᱩᱫᱤ ᱱᱤᱛᱚᱜ ᱮ ᱢᱮᱱᱠᱷᱟᱱ ᱱᱤᱛᱚᱜ ᱦᱚᱸ ᱟᱵᱚ ᱡᱟᱦᱟᱸ ᱪᱮᱠᱟ ᱠᱚ ᱫᱟᱲᱮᱭᱟᱜᱼᱟ, ᱚᱱᱟ ᱦᱚᱸ ᱪᱟᱸᱫᱚ ᱵᱚᱸᱜᱟ ᱪᱮᱛᱟᱱ ᱨᱮᱜᱮ ᱠᱟᱛᱷᱟ᱾ ᱟᱫᱚ ᱵᱟᱹᱭ ᱵᱟᱹᱭ ᱛᱮ ᱱᱟᱦᱟᱜ ᱡᱟᱦᱟᱸ ᱛᱤᱱᱟᱹᱜ ᱱᱚᱰᱮ ᱞᱳᱠᱥᱟᱱ ᱟᱠᱟᱱᱟ, ᱚᱱᱟ ᱠᱚ ᱥᱚᱞᱵᱷ ᱤᱫᱤᱜ ᱠᱟᱱᱟ᱾ ᱥᱚᱨᱠᱟᱨ ᱛᱚᱨᱚᱯ ᱥᱮᱫ ᱠᱷᱚᱱᱟᱜ ᱦᱚᱸ ᱱᱤᱛᱚᱜ ᱫᱚ ᱵᱮᱝᱠ ᱮᱠᱟᱣᱩᱱᱴ ᱨᱮ 1,28,000 ᱮ ᱮᱢᱟ ᱠᱚ ᱠᱟᱱᱟ, ᱵᱟᱝ ᱯᱟᱴᱤ? ᱚᱱᱠᱟ ᱫᱚᱠᱚ ᱞᱟᱹᱭᱮᱫᱼᱟ᱾ ᱦᱳᱭ, ᱚᱱᱠᱟ ᱱᱟᱦᱟᱜ ᱠᱚ ᱞᱟᱹᱭᱮᱫᱼᱟ, ᱢᱟᱱᱮ ᱚᱲᱟᱜ ᱯᱤᱪᱷᱤ ᱱᱟᱦᱟᱜ ᱥᱚᱨᱵᱷᱮ ᱠᱟᱛᱮᱫ ᱤᱫᱤ ᱟᱠᱟᱫ ᱡᱮ 1,28,000 ᱠᱟᱛᱮᱫ ᱮ ᱮᱢᱟ ᱠᱚ ᱠᱟᱱᱟ᱾ ᱟᱨ ᱛᱤᱱᱟᱹᱜ ᱜᱟᱱ ᱚᱲᱟᱜ ᱠᱚ ᱫᱚ ᱦᱮᱡ ᱤᱫᱤᱭᱮᱱᱟ ᱱᱟᱦᱟᱜ ᱯᱩᱭᱥᱟᱹ, ᱟᱨ ᱠᱤᱪᱷᱤ ᱡᱟᱦᱟᱸ ᱛᱤᱱᱟᱹᱜ ᱛᱤᱨᱯᱟᱹᱞ ᱠᱚ, ᱡᱟᱦᱟᱸ ᱛᱤᱱᱟᱹᱜ ᱠᱤᱪᱷᱤ ᱥᱩᱵᱤᱫᱷᱟ ᱟᱨᱦᱚᱸ ᱧᱟᱢᱚᱜ ᱨᱮᱱᱟᱜ ᱠᱟᱛᱷᱟ, ᱚᱱᱟ ᱠᱚᱦᱚᱸ ᱵᱟᱹᱭ ᱵᱟᱹᱭ ᱛᱮ ᱱᱤᱛᱚᱜ ᱫᱚ ᱧᱟᱢ ᱤᱫᱤᱜ ᱠᱟᱱᱟ᱾ ᱟᱫᱚ ᱚᱱᱮ ᱚᱱᱠᱟ ᱠᱟᱛᱷᱟ ᱛᱟᱵᱚᱱ, ᱱᱚᱰᱮ ᱦᱮᱡ ᱠᱟᱛᱮᱫ ᱟᱹᱰᱤ ᱫᱩᱠ ᱢᱟ ᱫᱩᱠ ᱜᱮ ᱵᱩᱡᱷᱟᱹᱣᱮᱱᱟ, ᱟᱨ ᱪᱤᱠᱟᱹᱭᱟᱢ ᱢᱟ᱾ ᱟᱨ ᱴᱷᱤᱠ ᱜᱮᱭᱟ, ᱚᱱᱮ ᱚᱱᱠᱟ ᱱᱤᱛᱚᱜ ᱫᱚ ᱨᱩᱣᱟᱹᱲ ᱩᱛᱟᱹᱨ ᱦᱩᱭᱩᱜᱼᱟ ᱛᱟᱵᱚᱱ᱾ ᱟᱪᱪᱷᱟ᱾ ᱦᱚᱸ, ᱚᱱᱛᱮ ᱞᱮ ᱛᱤᱨᱤᱧ ᱪᱚᱸᱫᱟ ᱞᱮᱜᱼᱟ᱾ ᱚᱸᱰᱮ ᱠᱷᱚᱱ ᱱᱚᱰᱮ ᱥᱟᱦᱟ ᱛᱮᱜᱮ ᱱᱤᱱᱟᱹᱜ ᱢᱟᱨᱟᱝ ᱧᱩᱨ ᱠᱮᱜᱼᱟ, ᱦᱮᱸ? ᱟᱪᱪᱷᱟ᱾ ᱧᱮᱞ ᱠᱮᱫ ᱠᱷᱟᱱ ᱫᱚᱧ ᱢᱮᱛᱟᱭ ᱠᱟᱱᱟ, "ᱮ ᱵᱤᱴᱤ, ᱫᱮᱞᱟ ᱦᱤᱡᱩᱜ ᱢᱮ, ᱱᱚᱰᱮ ᱞᱟᱝ ᱛᱟᱦᱮᱱᱟ᱾" ᱟᱪᱪᱷᱟ᱾ ᱱᱚᱜᱼᱚᱭ ᱱᱚᱝᱠᱟ ᱤᱧᱤᱧ ᱛᱤᱸᱜᱩ ᱟᱠᱟᱱᱟ ᱱᱚᱛᱮ ᱨᱮ ᱵᱤᱴᱤ᱾ ᱟᱨ ᱪᱤᱠᱟᱹᱭᱟᱢ, ᱱᱟᱛᱮ ᱠᱷᱚᱱ ᱦᱟᱱᱛᱮ ᱠᱷᱚᱱ ᱧᱩᱨ ᱮᱱᱟ᱾ ᱦᱳᱭ, ᱦᱳᱭ᱾ ᱛᱤᱸᱜᱩ ᱨᱮᱜᱮᱞᱤᱧ ᱛᱟᱦᱮᱸᱭᱮᱱᱟᱞᱤᱧ᱾ ᱟᱫᱚᱧ ᱢᱮᱛᱟᱭ ᱠᱟᱱᱟ, ᱩᱱᱤ ᱵᱤᱴᱤ ᱨᱟᱜᱮᱜᱼᱟ, ᱢᱮᱛᱟᱭ ᱠᱟᱹᱱᱟᱹᱧ, "ᱟᱞᱚᱢ ᱨᱟᱜᱟ, ᱩᱯᱚᱨ ᱵᱟᱞᱟ ᱡᱟᱦᱟᱸ ᱜᱮ ᱟᱞᱟᱝ ᱫᱚ ᱨᱚᱠᱠᱷᱟ ᱞᱟᱝᱟ᱾ ᱟᱨ ᱦᱚᱲ ᱫᱚ ᱱᱤᱛᱚᱜ ᱫᱚ ᱵᱟᱠᱚ ᱦᱤᱡᱩᱜᱼᱟ᱾" ᱦᱳᱭ ᱛᱚ᱾ ᱦᱮᱸ᱾ ᱦᱳᱭ᱾ ᱢᱟᱱᱮ ᱩᱱ ᱡᱚᱠᱷᱟᱜ ᱫᱚ ᱢᱟᱱᱮ ᱟᱹᱰᱤ ᱢᱟᱱᱮ ᱡᱤᱵᱚᱱ ᱠᱚ ᱢᱟᱱᱮ ᱤᱭᱟᱹ ᱜᱮ ᱢᱟᱱᱮ ᱵᱟᱧᱪᱟᱣ ᱪᱮ ᱵᱟᱝᱟ, ᱢᱟᱱᱮ ᱚᱱᱠᱟ ᱵᱩᱡᱷᱟᱹᱣ ᱜᱚᱫᱚᱜ ᱠᱟᱱᱟ ᱛᱟᱦᱮᱸᱫ᱾ ᱟᱨ ᱟᱞᱮ ᱢᱟ ᱱᱚᱰᱮ ᱱᱚᱛᱮ ᱯᱚᱞᱚᱝ ᱠᱚ ᱜᱮ ᱵᱟᱹᱱᱩᱜ, ᱪᱮᱫ ᱦᱚᱸ ᱵᱟᱝᱟ᱾ ᱚᱱᱟ ᱯᱟᱨᱠᱚᱢ ᱜᱮ ᱛᱟᱦᱮᱸ ᱞᱮᱱᱟ᱾ ᱱᱚᱜᱼᱚ ᱱᱚᱝᱠᱟ ᱯᱩᱨᱟᱹ᱾ ᱦᱚᱸ᱾ ᱟᱨ ᱱᱚᱣᱟ ᱦᱩᱲᱩ ᱫᱚ ᱛᱮᱦᱮᱧ ᱞᱤᱧ ᱟᱬᱜᱚ ᱟᱠᱟᱜᱼᱟ, ᱦᱟᱱᱮ ᱞᱟᱛᱟᱨ ᱨᱮᱱᱟᱜ ᱢᱟ ᱜᱟᱹᱞᱤᱭᱮᱱᱟ᱾ ᱟᱪᱪᱷᱟ, ᱦᱳᱭᱛᱚ᱾ ᱦᱮᱡ ᱮᱱᱟ, ᱩᱛᱩ ᱫᱚ ᱩᱛᱩ ᱜᱮ ᱛᱤᱠᱤ ᱟᱠᱟᱱ ᱛᱟᱦᱮᱸᱭᱮᱱᱟ᱾ ᱦᱮᱸ᱾ ᱟᱹᱰᱤ ᱯᱩᱨᱟᱹᱯᱩᱨᱤ ᱚᱵᱚᱥᱛᱟ ᱜᱮ᱾ ᱱᱚᱰᱮ ᱦᱚᱸ ᱚᱠᱟᱨᱮᱢ ᱵᱚᱞᱚᱜᱼᱟ, ᱚᱱᱟ ᱢᱟ ᱫᱟᱵᱟᱣ ᱟᱠᱟᱱᱟ ᱦᱟᱱᱛᱮ, ᱦᱮᱸ? ᱦᱳᱭᱛᱚ᱾ ᱟᱨ ᱞᱤᱧ ᱢᱮᱱᱮᱜᱼᱟ, ᱚᱱᱟ ᱰᱩᱞᱟᱹ ᱞᱟᱛᱟᱨ ᱞᱟᱝ ᱵᱚᱞᱚᱜᱼᱟ, ᱢᱮᱱᱮᱜᱼᱟ᱾ ᱰᱩᱞᱟᱹ ᱞᱟᱛᱟᱨ ᱞᱟᱝ ᱵᱟᱝᱟᱧ ᱢᱮᱛᱟᱭ ᱠᱟᱱᱟ, ᱩᱱᱟᱹᱜ ᱫᱤᱱ ᱨᱮ ᱟᱢ ᱵᱟᱵᱟ ᱵᱮᱱᱟᱣ ᱟᱠᱟᱫ᱾ ᱦᱳᱭᱛᱚ᱾ ᱟᱨᱦᱚᱸ ᱚᱱᱟ ᱡᱩᱫᱤ ᱵᱮᱵᱷᱩᱞ ᱠᱚᱛᱮ ᱟᱨᱦᱚᱸ ᱚᱱᱟ ᱨᱟᱹᱯᱩᱫ ᱠᱚᱜ ᱠᱷᱟᱱ ᱩᱱᱟᱹᱜ ᱞᱟᱹᱴᱩ ᱞᱟᱹᱴᱩ ᱟᱨᱦᱚᱸ ᱯᱩᱨᱟᱹ ᱤᱭᱟᱹ ᱩᱛᱟᱹᱨᱚᱜᱼᱟ, ᱢᱟᱱᱮ ᱚᱛᱟ ᱜᱚᱡ ᱩᱛᱟᱹᱨᱚᱜ ᱟᱢ ᱰᱩᱞᱟᱹ ᱚᱛᱟ ᱜᱚᱡ ᱩᱛᱟᱹᱨᱚᱜ ᱟᱢ ᱛᱚ᱾ ᱦᱳᱭᱛᱚ, ᱦᱳᱭ, ᱦᱳᱭ᱾ ᱦᱳᱭ, ᱱᱟ᱾ ᱱᱤᱛᱚᱜ ᱫᱚ ᱜᱤᱛᱤᱡ ᱠᱚᱫᱚ? ᱜᱤᱛᱤᱡ ᱠᱚᱫᱚ ᱢᱤᱫᱴᱤᱡ ᱠᱚᱞᱚᱢ ᱚᱲᱟᱜ ᱢᱮᱱᱟᱜᱼᱟ, ᱚᱸᱰᱮ ᱜᱮ᱾ ᱵᱟᱹᱱᱩᱜ ᱫᱚ, ᱟᱨ ᱪᱮᱫ? ᱠᱚᱨᱮ ᱠᱚ ᱮᱢᱟ ᱞᱮ ᱠᱷᱟᱱ ᱨᱮᱫᱚ ᱚᱱᱠᱟ ᱛᱮᱜᱮ ᱜᱤᱛᱤᱡ ᱦᱩᱭᱩᱜᱼᱟ᱾ ᱟᱨ ᱱᱚᱣᱟ ᱫᱚ ᱱᱟᱦᱟᱜ ᱥᱚᱨᱠᱟᱨ ᱛᱚᱨᱚᱯ ᱥᱮᱫ ᱠᱷᱚᱱᱟᱜ ᱱᱚᱣᱟ ᱞᱟᱭᱤᱴ ᱫᱚ ᱮᱢ ᱟᱠᱟᱫ ᱛᱮᱦᱮᱧ᱾ ᱦᱳᱭ᱾ ᱛᱮᱦᱮᱧ ᱩᱛᱟᱹᱨ ᱱᱤᱭᱟᱹ ᱜᱮ ᱞᱟᱭᱤᱴ ᱫᱚ ᱮᱢ ᱟᱠᱟᱫᱼᱟ, ᱟᱨ ᱪᱮᱫ ᱦᱚᱸ ᱵᱟᱝ ᱥᱮ? ᱟᱨ ᱥᱚᱨᱠᱟᱨ ᱥᱩᱵᱤᱫᱷᱟ ᱫᱚ ᱪᱮᱫ ᱠᱚ ᱮᱢ ᱟᱠᱟᱫᱼᱟ, ᱢᱟᱱᱮ ᱱᱚᱣᱟ ᱞᱟᱭᱤᱴ ᱠᱚ ᱟᱨ? ᱞᱟᱭᱤᱴ ᱜᱮ ᱟᱨ ᱚᱱᱮ ᱡᱚᱢᱟᱜ ᱠᱚ᱾ ᱟᱪᱪᱷᱟ, ᱟᱪᱪᱷᱟ᱾ ᱟᱪᱪᱷᱟ᱾ ᱫᱟᱠᱟ ᱠᱚ ᱤᱥᱤᱱ ᱠᱟᱛᱮ ᱠᱚ ᱟᱹᱜᱩ ᱦᱚᱴᱚ ᱠᱟᱜ ᱠᱟᱱᱟ᱾ ᱟᱪᱪᱷᱟ, ᱟᱪᱪᱷᱟ᱾ ᱫᱟᱜ ᱠᱚ, ᱫᱟᱠᱟ ᱠᱚ᱾ ᱫᱟᱜ ᱠᱚ, ᱟᱪᱪᱷᱟ᱾ ᱫᱟᱠᱟ ᱠᱚ, ᱦᱮᱸ᱾ ᱠᱷᱟᱹᱡᱟᱹᱲᱤ ᱠᱚ᱾ ᱠᱷᱟᱹᱡᱟᱹᱲᱤ ᱠᱚ ᱥᱮᱛᱟᱜ ᱵᱮᱲᱟ ᱫᱚ ᱠᱷᱟᱹᱡᱟᱹᱲᱤ ᱞᱮ ᱡᱚᱢᱟ᱾ ᱚ ᱦᱚᱸ, ᱰᱮᱞᱤ ᱜᱮ ᱱᱟᱦᱟᱜ? ᱦᱳᱭ᱾ ᱟᱪᱪᱷᱟ᱾ ᱵᱟᱨᱥᱟᱧ ᱫᱟᱠᱟ ᱠᱚ ᱟᱹᱜᱩᱣᱟᱞᱮ ᱠᱟᱱᱟ, ᱛᱤᱠᱤᱱ ᱟᱨ ᱠᱚᱱᱫᱚ ᱫᱟᱠᱟ ᱟᱨ ᱟᱹᱭᱩᱵ ᱥᱚᱢᱚᱭ ᱫᱟᱠᱟ᱾ ᱦᱚᱸ, ᱦᱚᱸ᱾ ᱫᱟᱲᱮᱭᱟᱜᱼᱟ ᱟᱵᱚ ᱦᱚᱸ᱾ ᱵᱟᱵᱟ ᱪᱟᱣᱞᱮ ᱡᱚᱛᱚ ᱢᱟᱱᱮ ᱱᱚᱥᱴᱚ ᱪᱟᱵᱟ ᱠᱮᱫᱟ᱾ ᱚ ᱦᱚᱸ᱾ ᱱᱚᱣᱟ ᱫᱚ ᱟᱨᱮᱞ ᱛᱮᱜᱮ ᱯᱩᱨᱟᱹ ᱱᱚᱣᱟ ᱪᱟᱣᱞᱮ, ᱵᱮᱥ ᱪᱟᱣᱞᱮ ᱠᱟᱱᱟ, ᱡᱚᱛᱚ ᱵᱮᱠᱟᱨ ᱪᱟᱵᱟᱜᱼᱟ᱾ ᱵᱮᱥᱟᱜ ᱜᱮ᱾ ᱦᱮᱸ᱾ ᱚᱱᱠᱟ ᱦᱩᱭ ᱠᱟᱱᱟ, ᱱᱚᱥᱴᱚ ᱪᱟᱵᱟ ᱠᱟᱱᱟ᱾ ᱱᱚᱣᱟ ᱱᱚᱣᱟ ᱠᱚ ᱯᱩᱨᱟᱹ ᱤᱭᱟᱹ ᱪᱟᱵᱟᱭᱮᱱᱟ ᱛᱟᱵᱚᱱ, ᱱᱚᱜᱼᱚᱭ ᱵᱮᱥ ᱦᱩᱲᱩ ᱪᱟᱣᱞᱮ ᱠᱚ ᱯᱩᱨᱟᱹ ᱤᱭᱟᱹ ᱪᱟᱵᱟᱭᱮᱱᱟ, ᱢᱟᱱᱮ ᱤᱭᱟᱹ ᱦᱩᱲᱩ ᱨᱮᱫᱚ ᱱᱚᱣᱟ ᱫᱚ ᱤᱭᱟᱹ ᱚᱰᱚᱠ ᱪᱟᱵᱟᱭᱮᱱᱟ ᱫᱟᱨᱮ᱾ ᱱᱤᱛᱚᱜ ᱫᱚ ᱱᱚᱣᱟ ᱫᱚ ᱵᱟᱭ ᱜᱟᱱᱚᱜᱼᱟ ᱪᱮ? ᱦᱚᱸ, ᱵᱟᱝ᱾ ᱱᱚᱣᱟ ᱫᱚ ᱵᱟᱭ᱾ ᱥᱤᱢ, ᱥᱩᱠᱨᱤ, ᱢᱮᱨᱚᱢ, ᱢᱩᱨᱤ ᱡᱚᱛᱚ ᱜᱚᱡ ᱪᱟᱵᱟᱭᱮᱱᱟ᱾ ᱡᱚᱛᱚ ᱠᱚ ᱜᱚᱡ ᱪᱟᱵᱟᱭᱮᱱᱟ? ᱦᱚᱸ᱾ ᱵᱟᱯ ᱨᱮ᱾ ᱠᱷᱟᱹᱞᱤ ᱦᱚᱲ ᱜᱮ ᱢᱟᱱᱮ ᱵᱟᱧᱪᱟᱣ ᱮᱱᱟ ᱵᱚ, ᱚᱱᱟ ᱜᱮ ᱢᱟᱨᱟᱝ ᱠᱟᱛᱷᱟ᱾ ଷ୍ଟ୍ରାଇକ୍ କଲା ପରେ ବି ହେଇଛି ଏଇଟା। କିଛି ଷ୍ଟ୍ରାଇକ୍ କଲା ପରେ ଯାଇକି କିଛି ସମୟ ପରେ ଯାଇକି ଆସିଛନ୍ତି, ସେମିତି ଦେଖା ଦେଖି କରିତେ, ନହେଲେ ସେମିତି କିଛି ନହେଲେ ବ୍ୟବସ୍ଥା କରିନଥିଲେ। ᱜᱤᱫᱽᱨᱟᱹ ᱠᱚ ᱧᱟᱢ ᱟᱠᱚ, 3000 ᱠᱟᱛᱮ ᱯᱚᱭᱥᱟ ᱠᱚ ᱧᱟᱢ ᱟᱠᱚ᱾ 18 ᱵᱚᱨᱥᱚ ᱵᱟᱠᱚ ᱦᱩᱭ ᱞᱮᱱᱠᱷᱟᱱ ᱵᱷᱳᱨ 3000 ᱠᱟᱛᱮ ᱯᱚᱭᱥᱟ ᱠᱚ ᱧᱟᱢ ᱟᱠᱚ᱾ ᱟᱨ ᱮᱰᱢᱤᱥᱚᱱ ᱟᱯᱮ ᱛᱚᱦᱥᱤᱞᱫᱟᱨ ᱛᱟᱵᱚᱱ ᱢᱮᱱᱟᱜᱼᱟ, ᱠᱚᱨᱟᱣ ᱯᱮ ᱱᱟᱦᱟᱜ᱾ ᱴᱷᱤᱠ ᱜᱮᱭᱟ ᱱᱟᱦᱟᱜ ᱛᱚᱵᱮ᱾ ᱟᱨ ᱱᱚᱰᱮ ᱠᱟᱨᱭᱟ ᱵᱟᱵᱟ ᱛᱟᱦᱮᱱ ᱠᱟᱱᱟ ᱱᱟᱦᱟᱜ, ᱡᱟᱦᱟᱸ ᱜᱮ ᱥᱩᱠ ᱫᱩᱠ᱾ ᱦᱳᱭ᱾ ᱡᱚᱢᱟᱣ ᱠᱚ ᱱᱟᱦᱟᱜ ᱱᱚᱰᱮ ᱦᱮᱱᱟᱭᱟ᱾ ᱱᱩᱠᱩ ᱯᱮ ᱪᱤᱱᱦᱟᱹᱣ ᱠᱟᱜ ᱠᱚᱣᱟ? ᱵᱤᱥᱩᱭ ᱨᱮ ᱚᱯᱷᱤᱥ ᱦᱚᱸ ᱢᱮᱱᱟᱜᱼᱟ᱾ ᱦᱳᱭ᱾ ᱛᱟᱦᱞᱮ ᱠᱷᱟᱱ ᱵᱷᱚᱸᱡᱽ ᱠᱷᱮᱨᱣᱟᱲ ᱚᱯᱷᱤᱥ ᱚᱠᱟ ᱠᱟᱱᱟ, ᱥᱟᱺᱜᱤᱧ ᱥᱟᱺᱜᱤᱧ ᱚᱯᱷᱤᱥ ᱦᱚᱸᱠᱚ ᱤᱫᱤᱭᱟ᱾ ᱟᱨ ᱟᱵᱚ ᱢᱟ ᱦᱟᱱᱟ ᱨᱟᱭᱨᱚᱝᱯᱩᱨ ᱯᱟᱨᱚᱢ, ᱦᱟᱱᱟ ᱵᱚᱦᱚᱲᱫᱟ᱾ ᱨᱟᱭᱨᱚᱝᱯᱩᱨ ᱟᱹᱛᱩ ᱟᱨ ᱱᱩᱠᱩ ᱥᱟᱹᱫᱷᱩ ᱠᱚ ᱛᱟᱦᱮᱱᱟ ᱦᱟᱴ ᱵᱟᱫᱲᱟ᱾ ᱦᱳᱭ᱾ ᱡᱮᱛᱮ ᱦᱟᱱᱛᱮ᱾ ᱱᱩᱠᱩ ᱯᱮ ᱪᱤᱱᱦᱟᱹᱣ ᱠᱟᱜ ᱠᱚᱣᱟ ᱛᱚ? ᱮᱱᱠᱷᱟᱱ ᱱᱚᱰᱮ ᱡᱩᱫᱤ ᱟᱯᱮ ᱯᱮ ᱡᱚᱲᱟᱣ ᱠᱮᱭᱟ, ᱮᱱᱠᱷᱟᱱ ᱟᱞᱮ ᱞᱮ ᱵᱟᱲᱟᱭᱟ, ᱟᱞᱮ ᱞᱮ ᱵᱟᱲᱟᱭ ᱠᱮᱭᱟ, ᱢᱟᱱᱮ ᱱᱟᱦᱟᱜ᱾ ᱚᱱᱟ ᱡᱟᱦᱟᱸ ᱦᱮᱡ ᱮᱱᱛᱮ ᱱᱤᱛᱚᱜ ᱞᱮ ᱧᱮᱞᱮ ᱠᱟᱱᱟ᱾ ᱦᱳᱭ, ᱴᱷᱤᱠ, ᱴᱷᱤᱠ᱾ ᱟᱨ ᱵᱟᱠᱷᱟᱱ ᱚᱠᱚᱭ ᱢᱮᱱ ᱠᱟᱛᱷᱟ ᱫᱚ ᱯᱷᱳᱴᱳ ᱜᱮ ᱢᱳᱵᱟᱭᱤᱞ ᱨᱮᱞᱮ ᱧᱮᱞᱮᱫ ᱛᱟᱦᱮᱸ, ᱱᱤᱛᱚᱜ ᱥᱚᱸᱜᱮ ᱛᱮᱞᱮ ᱧᱮᱞ ᱠᱮᱫᱮᱭᱟ, ᱦᱮᱡ ᱮᱱᱟᱭ, ᱱᱟᱯᱟᱭᱮᱱᱟ᱾ ᱦᱳᱭ, ᱛᱚ ᱴᱷᱤᱠ ᱜᱮᱭᱟ ᱛᱟᱦᱞᱮ ᱟᱨ The next day. ᱟᱨ ᱚᱱᱮ ᱚᱱᱠᱟ ᱛᱟᱵᱚᱱ ᱟᱨᱮᱞ ᱠᱚ ᱧᱩᱨ ᱵᱟᱲᱟ ᱠᱟᱛᱮᱫ ᱟᱹᱰᱤ ᱰᱷᱮᱨ ᱚᱲᱟᱜ ᱫᱩᱣᱟᱹᱨ ᱮ ᱱᱚᱥᱴᱚ ᱩᱛᱟᱹᱨ ᱟᱠᱟᱜᱼᱟ᱾ ᱥᱮᱱ ᱠᱟᱛᱮᱫ ᱟᱹᱰᱤ ᱫᱩᱠ ᱜᱮ ᱵᱩᱡᱷᱟᱹᱣ ᱮᱱᱟ᱾ ᱟᱨ ᱱᱚᱝᱠᱟ ᱡᱩᱫᱤ ᱢᱟᱲᱟᱝ ᱨᱮᱵᱚ ᱵᱟᱲᱟᱭ ᱠᱮᱫ ᱠᱷᱟᱱ ᱢᱟ ᱦᱩᱱᱟᱹᱝ ᱡᱟᱦᱟᱱᱟᱜ ᱛᱮᱱᱟᱜ ᱛᱮ ᱦᱩᱱᱟᱹᱝ ᱵᱚ ᱮᱨᱮᱲ ᱠᱮᱫ ᱜᱮᱭᱟ᱾ ᱟᱫᱚ ᱱᱚᱣᱟ ᱦᱚᱸ ᱪᱟᱸᱫᱚ ᱵᱚᱸᱜᱟ ᱠᱚᱨᱚᱢ ᱠᱚᱯᱟᱞ ᱞᱤᱠᱷᱚᱱ ᱨᱮ ᱡᱟᱦᱟᱸ ᱟᱨ ᱪᱮᱠᱟ ᱢᱟ ᱦᱩᱭᱟᱜ ᱦᱚᱸ ᱦᱩᱭ ᱩᱛᱟᱹᱨ ᱮᱱᱟ, ᱟᱨ ᱚᱠᱚᱭᱮᱢ ᱫᱳᱥᱮᱭᱟ? ᱟᱫᱚ ᱥᱮᱱ ᱠᱟᱛᱮᱫ ᱚᱱᱮ ᱚᱱᱠᱟ ᱟᱹᱰᱤ ᱫᱩᱠ ᱟᱨ ᱫᱩᱠ ᱜᱮ ᱵᱩᱡᱷᱟᱹᱣ ᱮᱱᱟ ᱛᱟᱵᱚᱱ᱾ ᱟᱫᱚ ᱟᱥᱟ ᱛᱟᱦᱮᱱᱟ ᱥᱚᱨᱠᱟᱨ ᱪᱮᱛᱟᱱ ᱨᱮᱜᱮ, ᱥᱚᱨᱠᱟᱨ ᱜᱮ ᱦᱩᱱᱟᱹᱝ ᱟᱹᱰᱤ ᱞᱚᱜᱚᱱ ᱚᱸᱰᱮ ᱜᱚᱲᱚ ᱥᱚᱯᱚᱦᱚᱫ ᱮᱢ ᱪᱟᱞᱟᱣ ᱠᱚ ᱠᱷᱟᱱ ᱟᱹᱰᱤ ᱱᱟᱯᱟᱭᱚᱜᱼᱟ᱾ ᱪᱮᱫᱟᱜ ᱥᱮ ᱧᱮᱞ ᱧᱮᱞ ᱛᱮᱦᱚᱸ ᱟᱹᱰᱤ ᱫᱤᱱ ᱜᱮ ᱯᱟᱨᱚᱢ ᱤᱫᱤ ᱜᱚᱫᱚᱜ ᱠᱟᱱᱟ ᱛᱟᱵᱚᱱ᱾ ᱟᱨ ᱚᱱᱟᱜᱮ ᱡᱟᱦᱟᱸ ᱛᱤᱱᱟᱹᱜ ᱟᱵᱚᱣᱟᱜ ᱫᱣᱟᱨᱟ ᱛᱮ ᱜᱚᱲᱚ ᱥᱚᱯᱚᱦᱚᱫ ᱮᱢ ᱪᱟᱞ ᱦᱩᱭᱱᱟ, ᱚᱱᱟᱜᱮ ᱤᱧ ᱠᱩᱥᱤᱧ ᱵᱩᱡᱷᱟᱹᱣ ᱠᱮᱜᱼᱟ᱾ ᱱᱚᱝᱠᱟ ᱜᱮ ᱟᱨᱦᱚᱸ ᱟᱯᱮ ᱠᱚᱦᱚᱸ ᱯᱮ ᱫᱟᱲᱮᱭᱟᱜ ᱠᱷᱟᱱ ᱛᱟᱵᱚᱱ ᱱᱤᱦᱟᱹᱛ ᱜᱮ ᱜᱚᱲᱚ ᱥᱚᱯᱚᱦᱚᱫ ᱯᱮ ᱮᱢ ᱪᱟᱞᱟ᱾ ᱟᱫᱚ ᱴᱷᱤᱠ ᱜᱮᱭᱟ, ᱟᱨ ᱡᱟᱹᱥᱛᱤ ᱦᱚᱸ ᱵᱷᱤᱰᱤᱭᱳ ᱦᱚᱸ ᱵᱟᱝ ᱞᱚᱢᱵᱟ ᱠᱟᱛᱮᱫ, ᱛᱮᱦᱮᱧᱟᱜ ᱵᱷᱤᱰᱤᱭᱳ ᱫᱚ ᱱᱮᱰᱮ ᱜᱤᱧ ᱢᱩᱪᱟᱹᱫ ᱠᱟᱜ ᱠᱟᱱᱟ᱾ ᱛᱚ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾